ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱥᱮᱛᱟᱜ ᱨᱮ ᱪᱤᱠᱟᱹ ᱠᱟᱱ ᱛᱟᱵᱚᱱᱟ, ᱥᱮᱛᱟᱜ ᱨᱮ ᱠᱟᱹᱢᱤᱧ ᱚᱰᱚᱠ ᱪᱟᱞᱟᱣ ᱞᱮᱱ ᱛᱟᱦᱮᱸᱫ, ᱠᱟᱹᱢᱤ ᱢᱟ ᱵᱟᱝ ᱦᱩᱭ ᱞᱮᱱ ᱜᱮᱭᱟ᱾ ᱟᱹᱰᱤ ᱜᱷᱟᱹᱲᱤ ᱞᱮ ᱫᱩᱲᱩᱵ ᱮᱱᱟ, ᱚᱱᱟ ᱠᱟᱹᱢᱤ ᱥᱟᱭᱤᱰ ᱨᱮᱜᱮ ᱞᱮ ᱫᱩᱲᱩᱵ ᱮᱱᱟ᱾ ᱛᱚ ᱡᱟᱦᱟᱸ ᱡᱟᱭᱜᱟ ᱠᱚ ᱠᱟᱹᱢᱤ ᱦᱩᱭᱩᱜ ᱠᱟᱱ ᱛᱟᱦᱮᱸᱫ, ᱚᱱᱟ ᱡᱟᱭᱜᱟ ᱨᱮᱫᱚ ᱫᱟᱜ ᱪᱮᱛᱟ ᱟᱹᱰᱤ ᱜᱟᱱ, ᱱᱚᱜᱼᱚᱭ ᱵᱟᱨ ᱢᱮ ᱧᱤᱫᱟᱹᱭ ᱫᱟᱜ ᱟᱠᱟᱫᱟ, ᱟᱹᱰᱤ ᱜᱟᱱ ᱫᱟᱜ ᱛᱚᱸᱵᱟ ᱟᱠᱟᱱᱟ᱾ ᱚᱱᱟ ᱠᱷᱟᱹᱛᱤᱨ ᱠᱚ ᱞᱟᱹᱭ ᱫᱟᱠᱚ ᱠᱟᱹᱢᱤ ᱫᱚ ᱵᱟᱝ ᱦᱩᱭᱩᱜᱼᱟ ᱟᱨ ᱨᱩᱣᱟᱹᱲ ᱪᱟᱞᱟᱜ ᱯᱮ᱾ ᱩᱱᱫᱚ ᱵᱟᱡᱟᱣ ᱠᱟᱱᱟ 9:30 ᱜᱟᱱ, ᱥᱟᱰᱮ ᱠᱟᱱᱟ 9:30, ᱚᱱᱠᱟ 9:30 ᱞᱮᱠᱟᱜᱮ ᱥᱟᱰᱮ ᱠᱟᱱᱟ᱾ ᱟᱫᱚ ᱠᱚ ᱢᱮᱛᱟᱞᱮ ᱠᱟᱱᱟ, ᱟᱫᱚ ᱠᱟᱹᱢᱤ ᱫᱚ ᱵᱟᱝ ᱦᱩᱭᱩᱜᱼᱟ ᱟᱨ ᱛᱮᱦᱮᱧ ᱫᱚ ᱨᱩᱣᱟᱹᱲ ᱡᱚᱝ ᱯᱮ, ᱜᱟᱯᱟ ᱦᱟᱸᱜ ᱵᱚᱱ ᱧᱮᱞᱟ ᱡᱩᱫᱤ ᱚᱭᱮᱫᱟᱨ ᱴᱷᱤᱠ ᱴᱷᱟᱠ ᱛᱟᱦᱮᱱ ᱠᱷᱟᱱ᱾ ᱟᱨ ᱦᱚᱞᱟ ᱢᱟ ᱟᱹᱰᱤ ᱥᱚᱠᱛᱚ ᱜᱮ ᱫᱟᱜ ᱞᱮᱫᱟ, ᱦᱚᱞᱟ ᱜᱮ ᱯᱳᱭᱞᱳ ᱠᱟᱹᱢᱤᱧ ᱡᱚᱭᱮᱱ ᱞᱮᱫ ᱛᱟᱵᱚᱱᱟ᱾ ᱟᱨ ᱠᱟᱹᱢᱤ ᱠᱚᱫᱚ ᱛᱟᱦᱮᱸ ᱠᱟᱱ ᱛᱟᱦᱮᱸᱫ ᱯᱟᱭᱤᱯ ᱨᱮᱭᱟᱜ ᱠᱟᱹᱢᱤ ᱛᱟᱦᱮᱸ ᱠᱟᱱᱟ᱾ ᱯᱟᱭᱤᱯ ᱠᱚ ᱚᱱᱮ, ᱟᱞᱮ ᱱᱚᱛᱮ ᱢᱟ ᱚᱱᱟ ᱯᱟᱭᱤᱯ ᱠᱚ ᱮᱢᱟ ᱠᱚ ᱠᱟᱱᱟ ᱠᱚ ᱚᱲᱟᱜ ᱚᱲᱟᱜ, ᱡᱮᱢᱚᱱ ᱟᱞᱮ ᱦᱚᱸᱜᱼᱚᱭ ᱱᱚᱰᱮ ᱠᱚ ᱮᱢ ᱠᱟᱜ ᱞᱮᱭᱟ ᱱᱚᱝᱠᱟᱱᱟᱜ ᱯᱟᱭᱤᱯ, ᱚᱱᱠᱟ ᱫᱟᱜ ᱴᱮᱯ ᱯᱟᱭᱤᱯ᱾ ᱟᱞᱮ ᱫᱚ ᱢᱮᱱ ᱯᱟᱭᱤᱯ ᱞᱮ ᱠᱟᱹᱢᱤᱭᱮᱫ ᱛᱟᱦᱮᱸᱫ, ᱡᱟᱦᱟᱸ ᱢᱚᱴᱟ ᱯᱟᱭᱤᱯ ᱰᱟᱦᱟᱨ ᱰᱟᱦᱟᱨ ᱛᱮᱠᱚ, ᱰᱟᱦᱟᱨ ᱥᱟᱭᱤᱰ ᱛᱮᱠᱚ ᱮᱢᱮᱫ ᱛᱟᱦᱮᱸᱫ, ᱚᱱᱟ ᱯᱟᱭᱤᱯ ᱴᱷᱤᱠᱟᱹ ᱠᱟᱹᱢᱤ ᱛᱟᱦᱮᱸ ᱠᱟᱱ ᱛᱟᱦᱮᱸᱫ᱾ ᱛᱤᱱᱟᱹᱜ ᱜᱟᱱ ᱟᱢ ᱚᱱᱟᱢ ᱛᱟᱲᱟᱣ ᱠᱟᱛᱮᱫ ᱮᱢ ᱜᱟᱲᱟᱣ ᱫᱟᱲᱮᱭᱟᱜᱼᱟ, ᱚᱱᱠᱟ ᱞᱮᱠᱟ ᱯᱚᱭᱥᱟ ᱛᱟᱦᱮᱸ ᱠᱟᱱᱟ᱾ ᱟᱫᱚ ᱤᱧ ᱢᱟ ᱞᱟᱦᱟ ᱫᱚᱯᱷᱟ ᱫᱚ ᱵᱟᱹᱧ ᱪᱟᱣ ᱠᱟᱱᱟ᱾ ᱟᱞᱮ ᱱᱚᱣᱟ ᱟᱛᱳ ᱨᱮᱱ ᱫᱚ ᱟᱹᱰᱤ ᱜᱟᱱ ᱠᱚ ᱠᱟᱹᱢᱤ ᱠᱟᱫᱟ ᱠᱚ, ᱟᱹᱰᱤ ᱫᱤᱱ ᱫᱷᱩᱨᱭᱟᱹ ᱠᱚ ᱠᱟᱹᱢᱤ ᱠᱟᱫᱟ᱾ ᱩᱱᱠᱩ ᱜᱤᱧ ᱢᱮᱛᱟᱜ ᱠᱚ ᱛᱟᱦᱮᱸᱫ, ᱛᱟᱦᱚᱞᱮ ᱠᱚᱴᱟ ᱫᱤᱱᱤᱧ ᱠᱟᱹᱢᱤᱭᱟ, ᱛᱟᱦᱚᱞᱮ ᱠᱟᱹᱢᱤ ᱠᱚ ᱢᱮᱥᱟ ᱠᱟᱹᱧ ᱯᱮ᱾ ᱟᱨ ᱢᱮᱥᱟ ᱦᱚᱸᱠᱚ ᱢᱮᱥᱟ ᱞᱤᱫᱤᱧᱟ᱾ ᱚᱱᱮ ᱯᱳᱭᱞᱳᱧ ᱡᱚᱭᱮᱱ ᱞᱮᱫᱟ ᱦᱚᱞᱟᱱᱚᱜ, ᱟᱨ ᱛᱮᱦᱮᱧ ᱫᱚ ᱪᱟᱣ ᱦᱩᱭ ᱞᱮᱱᱟ᱾ ᱦᱚᱸᱜᱼᱚ ᱱᱚᱝᱠᱟ ᱠᱟᱛᱮ ᱰᱤᱥᱴᱟᱵ ᱮᱱ ᱛᱟᱵᱚᱱᱟ, ᱥᱮᱨᱢᱟ ᱫᱟᱜ ᱠᱟᱨᱚᱱ ᱛᱮ ᱰᱤᱥᱴᱟᱵ ᱮᱱᱟ, ᱛᱚ ᱵᱟᱝ ᱦᱩᱭ ᱞᱮᱱᱟ᱾ ᱴᱷᱤᱠ ᱜᱮᱭᱟ, ᱚᱥᱩᱵᱤᱫᱷᱟ ᱵᱟᱝ ᱠᱟᱱᱟ, ᱵᱟᱝ ᱦᱩᱭ ᱠᱟᱱᱟ᱾ ᱡᱩᱫᱤᱭᱳ ᱦᱩᱭ ᱠᱚᱜᱼᱟ, ᱛᱚ ᱦᱚᱸᱜᱼᱚ ᱱᱚᱝᱠᱟᱭ ᱫᱟᱜ ᱮᱫᱟ, ᱦᱚᱸᱜᱼᱚᱭ ᱡᱮᱢᱚᱱ ᱱᱤᱛᱚᱜ ᱠᱟᱹᱴᱤᱡ ᱮ ᱡᱚᱨᱚᱭᱮᱫᱟ ᱫᱟᱜ, ᱞᱚᱦᱚᱫ ᱞᱚᱦᱚᱫ ᱛᱮ ᱠᱟᱹᱢᱤ ᱠᱚᱫᱚ ᱴᱷᱤᱠ ᱥᱟᱺᱦᱤᱡ ᱵᱟᱭ ᱦᱩᱭ ᱠᱚᱜ ᱜᱮᱭᱟ᱾ ᱚᱱᱟ ᱠᱷᱟᱹᱛᱤᱨ ᱵᱷᱟᱜᱮ ᱠᱟᱱᱟ, ᱵᱟᱝ ᱦᱩᱭ ᱠᱟᱱᱟ᱾ ᱢᱤᱫ ᱯᱚᱠᱠᱷᱮ ᱫᱚ ᱵᱷᱟᱜᱮᱭᱮᱱᱟ, ᱦᱚᱲᱢᱚ ᱵᱟᱹᱲᱤᱡ ᱠᱚᱜᱼᱟ, ᱪᱮᱫᱟᱜ ᱥᱮ ᱤᱧ ᱦᱚᱸ ᱟᱹᱰᱤ ᱫᱤᱱ ᱫᱟᱜ ᱠᱚᱨᱮ ᱵᱟᱹᱧ ᱞᱚᱦᱚᱫ ᱵᱟᱲᱟ ᱟᱠᱟᱱᱟ ᱦᱟᱸᱜ, ᱨᱩᱣᱟᱹ ᱦᱟᱹᱥᱩ ᱠᱚᱨᱮᱱᱟᱜ ᱜᱮ ᱢᱤᱫᱴᱟᱝ ᱵᱚᱨ ᱵᱚᱛᱚᱨ ᱛᱟᱦᱮᱱᱟ᱾ ᱚᱱᱟ ᱠᱷᱟᱹᱛᱤᱨ ᱵᱟᱝ ᱦᱩᱭ ᱠᱟᱱᱟ, ᱡᱷᱚᱛᱚ ᱠᱷᱚᱱᱟᱜ ᱵᱷᱟᱜᱮ ᱠᱟᱱᱟ᱾ ᱦᱚᱸᱜᱼᱚᱭ ᱛᱤᱱᱟᱹᱜ, 11:30 ᱜᱟᱱ ᱥᱟᱰᱮ ᱠᱟᱱᱟ, ᱟᱨ ᱫᱟᱜ ᱦᱚᱸ ᱦᱚᱸᱜᱼᱚᱭ ᱧᱩᱨᱦᱟᱹᱭ ᱮᱦᱚᱵ ᱩᱛᱟᱹᱨ ᱟᱠᱟᱫ ᱛᱟᱵᱚᱱᱟᱭ᱾ ᱦᱚᱸᱜᱼᱚᱭ ᱤᱧ ᱫᱚ ᱱᱚᱣᱟ ᱢᱟᱫ ᱞᱟᱴᱟ ᱨᱮ ᱢᱮᱱᱟᱹᱧ ᱛᱮ ᱩᱢᱩᱞ ᱟᱠᱟᱱ ᱛᱤᱧ ᱫᱟᱜ ᱵᱟᱝ ᱵᱩᱡᱷᱟᱹᱜ ᱠᱟᱱᱟ, ᱵᱟᱠᱷᱟᱱ ᱫᱟᱜ ᱫᱚ ᱯᱷᱤᱴ ᱫᱟᱜ ᱮ ᱡᱚᱨᱚᱭᱮᱫᱟᱭ᱾ ᱟᱨ ᱨᱤᱢᱤᱞ ᱢᱟ ᱟᱹᱰᱤ ᱥᱚᱠᱛᱚᱭ ᱥᱟᱡᱟᱣ ᱟᱠᱟᱫ ᱛᱟᱵᱚᱱᱟᱭ, ᱦᱚᱸᱜᱼᱚ ᱱᱚᱝᱠᱟ ᱯᱩᱸᱰ ᱧᱚᱜ ᱮᱠᱫᱚᱢ᱾ ᱟᱨ ᱦᱚᱞᱟ ᱥᱮᱫ ᱠᱷᱚᱱᱟᱜ ᱫᱚ ᱴᱷᱤᱠ ᱴᱷᱟᱠ ᱮ ᱫᱟᱜ ᱟᱞᱮ ᱠᱟᱱᱟᱭ᱾ ᱦᱚᱞᱟ ᱦᱚᱸ ᱴᱷᱤᱠ ᱴᱷᱟᱠ ᱜᱮ ᱫᱟᱜ ᱟᱠᱟᱫᱟ᱾ ᱠᱟᱹᱢᱤ ᱥᱟᱭᱤᱰ ᱞᱮ ᱛᱟᱦᱮᱸ ᱠᱟᱱᱟ, ᱚᱱᱟ ᱥᱟᱭᱤᱰ ᱨᱮᱦᱚᱸ ᱠᱷᱩᱵ ᱵᱷᱟᱜᱮ ᱜᱮ ᱫᱟᱜ ᱟᱠᱟᱫᱟᱭ᱾ ᱟᱨ ᱢᱮᱨᱚᱢ ᱢᱟᱠᱚ ᱦᱮᱡ ᱮᱱᱟ, ᱟᱨ ᱢᱤᱫᱴᱟᱝ ᱢᱮᱨᱚᱢ ᱫᱚ ᱵᱟᱭ ᱦᱮᱡ ᱟᱠᱟᱱ ᱛᱟᱵᱚᱱᱟ᱾ ᱱᱩᱠᱩ ᱢᱮᱨᱚᱢ ᱠᱚᱠᱚ ᱥᱮᱴᱮᱨ ᱟᱠᱟᱱᱟ ᱠᱚ ᱫᱟᱜ ᱠᱟᱨᱚᱱ ᱛᱮ᱾ ᱟᱨ ᱢᱤᱫᱴᱟᱝ ᱫᱚ ᱵᱟᱭ ᱥᱮᱴᱮᱨ ᱟᱠᱟᱱᱟ, ᱩᱱᱤᱜᱮ ᱯᱟᱸᱡᱟᱧ ᱪᱟᱞᱟᱜᱼᱟ ᱢᱮᱱᱛᱮ᱾ ᱛᱚ ᱟᱫᱚ ᱵᱟᱹᱧ ᱪᱟᱜ ᱛᱟᱵᱚᱱᱟ ᱱᱤᱛᱚᱜ ᱫᱚ, ᱪᱮᱫᱟᱜ ᱥᱮ ᱤᱧᱜᱤᱧ ᱞᱚᱦᱚᱫᱚᱜᱼᱟ᱾ ᱫᱟᱜ ᱠᱚ ᱧᱟᱢ ᱞᱮᱠᱷᱟᱱ ᱢᱮᱨᱚᱢ ᱫᱚ ᱦᱟᱸᱜ ᱠᱚ ᱫᱟᱹᱲ ᱟᱠᱚ᱾ ᱟᱨ ᱦᱚᱸᱜᱼᱚᱭ ᱱᱚᱰᱮ ᱫᱚ ᱠᱟᱹᱴᱤᱡ ᱤᱧ ᱜᱷᱮᱨᱟᱣ ᱞᱮᱫ ᱛᱟᱵᱚᱱᱟ ᱱᱚᱣᱟ ᱠᱟᱨᱚᱱ ᱛᱮᱜᱮ, ᱢᱤᱫᱴᱟᱝ ᱥᱟᱸᱰ ᱰᱟᱝᱨᱟᱭ ᱱᱚᱛᱮ ᱦᱤᱡᱩᱜ ᱠᱟᱱ ᱛᱟᱦᱮᱸᱫ, ᱪᱮᱫᱟᱜ ᱥᱮ ᱜᱤᱫᱽᱨᱟᱹ ᱠᱚᱠᱚ ᱛᱟᱦᱮᱱᱟᱠᱚ, ᱩᱱᱤ ᱥᱟᱸᱰ ᱰᱟᱝᱨᱟ ᱜᱮ ᱤᱱᱟᱹᱠᱷᱟᱱ ᱵᱟᱭ ᱦᱮᱡ ᱫᱟᱲᱮ ᱠᱚᱜᱼᱟᱭ᱾ ᱦᱚᱸᱜᱼᱚ ᱱᱚᱣᱟ ᱠᱟᱹᱴᱤᱡ ᱱᱟᱥᱮ ᱫᱷᱟᱨᱟᱧ ᱜᱷᱮᱨᱟᱣᱟᱜ ᱛᱟᱦᱮᱸᱫ᱾ ᱟᱨ ᱫᱟᱜ ᱮᱫ ᱛᱟᱵᱚᱱᱟᱭ, ᱦᱚᱸᱜᱼᱚ ᱱᱚᱝᱠᱟ ᱧᱮᱞᱮᱫ ᱛᱟᱵᱚᱱᱟ ᱯᱮ, ᱤᱧ ᱫᱚ ᱫᱟᱜ ᱫᱟᱜ ᱛᱮᱜᱮᱧ ᱥᱩᱴ ᱮᱫᱟ᱾ ᱱᱚᱰᱮ ᱫᱚ ᱦᱚᱸᱜᱼᱚ ᱱᱚᱝᱠᱟᱭ ᱡᱚᱨᱚᱭᱮᱫ ᱛᱟᱵᱚᱱᱟ ᱫᱟᱜ, ᱦᱚᱸᱜᱼᱚ ᱱᱚᱝᱠᱟᱭ ᱫᱟᱜ ᱮᱫᱟ, ᱨᱤᱢ ᱡᱷᱤᱢ ᱵᱤᱥᱴᱤ ᱦᱩᱭᱩᱜ ᱠᱟᱱ ᱛᱟᱵᱚᱱᱟ ᱦᱚᱸᱜᱼᱚ ᱱᱚᱝᱠᱟ᱾ ᱟᱨ ᱱᱤᱛ ᱜᱷᱟᱹᱲᱤ ᱜᱤᱧ ᱥᱮᱴᱮᱨᱮᱱᱟ, ᱥᱮᱴᱮᱨ ᱠᱟᱛᱮᱫ ᱜᱮ ᱦᱟᱸᱜ ᱫᱟᱠᱟ ᱠᱚ ᱨᱮᱸᱜᱮᱡ ᱫᱚ ᱨᱮᱸᱜᱮᱡ ᱟᱠᱟᱫᱤᱧᱟ᱾ ᱥᱮᱛᱟᱜ 5ᱴᱟ, 5:30 ᱨᱤᱧ ᱡᱚᱢ ᱟᱠᱟᱫ ᱛᱟᱵᱚᱱᱟ᱾ ᱟᱨ ᱱᱚᱝᱠᱟ 11ᱴᱟ 12ᱴᱟ ᱠᱷᱟᱱ ᱜᱮ ᱫᱟᱠᱟ ᱠᱚᱫᱚᱞᱮ ᱡᱚᱢ ᱠᱮᱭᱟ ᱦᱟᱸᱜ᱾ ᱦᱚᱞᱟᱧ ᱪᱟᱣ ᱞᱮᱱᱟ ᱛᱚᱧ ᱵᱟᱲᱟᱭ ᱟᱠᱟᱫᱟ, 11ᱴᱟ 12ᱴᱟ, 11ᱴᱟ 11:30 ᱠᱷᱟᱱ ᱜᱮ ᱫᱟᱠᱟ ᱡᱚᱢ ᱦᱩᱭ ᱠᱚᱜᱼᱟ, ᱪᱮᱫᱟᱜ ᱥᱮ ᱛᱟᱲᱟᱣ ᱠᱟᱹᱢᱤ, ᱠᱩᱰᱤ ᱨᱮᱭᱟᱜ ᱠᱟᱹᱢᱤ ᱛᱟᱦᱮᱸ ᱠᱟᱱᱟ᱾ ᱚᱱᱟ ᱠᱟᱨᱚᱱ ᱛᱮ ᱫᱟᱠᱟ ᱠᱚᱫᱚ ᱟᱹᱰᱤ ᱩᱥᱟᱹᱨᱟ ᱡᱚᱢ ᱠᱚᱜᱼᱟ, ᱟᱨ ᱪᱮᱫᱠᱟᱢ ᱠᱟᱹᱢᱤᱭᱟ ᱚᱱᱠᱟ ᱜᱮ ᱟᱢᱟᱜ ᱯᱚᱭᱥᱟᱢ ᱧᱟᱢᱟ᱾ ᱟᱨ ᱫᱟᱜ ᱢᱟ ᱴᱷᱤᱠ ᱴᱷᱟᱠᱮ ᱡᱚᱨᱚᱭᱮᱫ ᱛᱟᱵᱚᱱᱟ ᱦᱟᱸᱜ, ᱟᱫᱚ ᱤᱧ ᱦᱚᱧ ᱫᱟᱹᱲ ᱛᱟᱵᱚᱱᱟ᱾ ᱟᱨ ᱢᱮᱨᱚᱢ ᱠᱚ ᱫᱚᱢᱮ ᱩᱱᱤ ᱥᱮᱛᱟᱭ ᱰᱤᱥᱴᱟᱵᱮᱫ ᱠᱚᱣᱟᱭ, ᱪᱚᱞᱚ ᱵᱚᱱ ᱧᱮᱞᱟᱭ ᱜᱮ, ᱩᱱᱤ ᱠᱟᱹᱴᱤᱡ ᱵᱚᱱ ᱞᱟᱜᱟᱭᱟ᱾ ᱛᱚᱞ ᱵᱟᱝ ᱦᱩᱭ ᱟᱠᱟᱱᱟ ᱥᱮ, ᱚᱱᱟ ᱠᱟᱨᱚᱱ ᱛᱮ ᱩᱱᱠᱩ ᱥᱟᱶ ᱜᱤᱞᱪᱤ ᱥᱟᱱᱟᱭᱮ ᱠᱟᱱᱟ, ᱠᱷᱤᱞᱰᱩ ᱮᱱᱮᱡ ᱥᱟᱱᱟᱭᱮ ᱠᱟᱱᱟ᱾ ᱩᱱᱠᱩ ᱦᱟᱹᱲᱤ, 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 ᱩᱱᱠᱩ ᱫᱟᱜ ᱛᱮ ᱵᱷᱤᱲᱠᱟᱹᱣ ᱚᱰᱚᱠ ᱠᱚ ᱞᱟᱹᱜᱤᱫ᱾ ᱵᱟᱝᱞᱮ ᱨᱚᱦᱚᱭᱟ, ᱪᱮᱫᱟᱜ ᱥᱮ ᱛᱚᱞᱟ ᱠᱚᱦᱚᱸ ᱵᱟᱹᱱᱩᱜ ᱛᱟᱞᱮᱭᱟ᱾ ᱱᱤᱛᱚᱜ ᱛᱚᱞᱟ ᱠᱷᱚᱡᱽ ᱠᱟᱛᱮ ᱦᱚᱸ ᱧᱮᱞ ᱦᱩᱭᱱᱟ, ᱚᱱᱟ ᱦᱚᱸ ᱵᱟᱝ ᱧᱟᱢᱚᱜ ᱠᱟᱱᱟ᱾ ᱟᱫᱚ ᱞᱮ ᱢᱚᱱᱮ ᱠᱮᱫᱟᱞᱮ ᱟᱨ ᱥᱚᱢᱚᱭ ᱱᱤᱛᱚᱜ ᱮᱢ ᱤᱭᱟᱹᱭᱟ, ᱚᱱᱟ ᱛᱚᱞᱟᱢ ᱯᱟᱸᱡᱟᱭᱟ, ᱛᱤᱥᱮᱢ ᱨᱚᱦᱚᱭᱟ? ᱛᱚ ᱚᱱᱟ ᱠᱷᱟᱹᱛᱤᱨ ᱛᱮᱞᱮ ᱢᱚᱱᱮ ᱠᱮᱫᱟ ᱡᱟᱠᱮ ᱱᱤᱭᱟᱹ ᱥᱮᱨᱢᱟ ᱫᱚ ᱡᱚᱠᱷᱚᱱ ᱵᱟᱝ ᱦᱩᱭ ᱞᱮᱱ ᱛᱟᱵᱚᱱᱟ, ᱥᱮᱨᱚᱠᱚᱢ ᱫᱟᱜ ᱫᱚ ᱵᱟᱝ ᱞᱟᱜᱟᱣ ᱠᱟᱱᱟ, ᱡᱮ ᱵᱷᱟᱜᱮ ᱧᱚᱜ ᱞᱟᱜᱟᱣ ᱠᱟᱱᱟ ᱫᱟᱜ, ᱚᱱᱠᱟ ᱦᱚᱸ ᱵᱟᱝ ᱞᱟᱜᱟᱣ ᱠᱟᱱᱟ᱾ ᱡᱟᱭᱦᱳᱠ, ᱠᱟᱹᱢᱤ ᱪᱟᱞᱟᱣ ᱞᱮᱠᱟ ᱫᱚ ᱜᱟᱱᱚᱜᱼᱟ᱾ ᱫᱟᱜ ᱫᱚ ᱵᱟᱭ ᱟᱹᱥᱩᱲ ᱞᱮᱫ ᱜᱮᱭᱟ, ᱠᱟᱹᱴᱤᱡ ᱠᱟᱹᱴᱤᱡ ᱡᱮ ᱵᱷᱟᱵᱽᱛᱮ ᱨᱤᱢᱤᱞᱮ ᱥᱟᱰᱮ ᱞᱮᱫᱟᱭ ᱟᱨ ᱥᱟᱡᱟᱣ ᱞᱮᱫᱟᱭ, ᱫᱟᱜ ᱫᱚ ᱵᱟᱝ ᱦᱮᱡ ᱞᱮᱱᱟ᱾ ᱟᱹᱰᱤ ᱠᱚᱢ ᱠᱚᱢ ᱜᱮ ᱦᱮᱡ ᱮᱱᱟ, ᱨᱟᱪᱟ ᱞᱚᱥᱚᱫ ᱞᱮᱠᱟ ᱜᱮ ᱦᱮᱡ ᱮᱱᱟ᱾ ᱦᱚᱸᱜᱼᱚ ᱱᱚᱝᱠᱟ ᱜᱚᱴᱟ ᱨᱟᱪᱟᱭ ᱞᱚᱥᱚᱫ ᱪᱟᱵᱟ ᱠᱮᱫᱟᱭ᱾ ᱟᱨ ᱱᱤᱛᱚᱜ 12ᱴᱟ ᱞᱮᱠᱟ ᱥᱟᱰᱮᱭᱮᱱᱟ ᱵᱟᱝ? 12ᱴᱟ 1ᱴᱟ ᱞᱮᱠᱟ ᱥᱟᱰᱮ ᱠᱟᱱᱟ᱾ ᱦᱚᱸᱜᱼᱚ ᱱᱚᱝᱠᱟ ᱡᱷᱤᱨᱤ ᱡᱷᱤᱨᱤ ᱯᱤᱴᱤ ᱯᱤᱴᱤ ᱫᱟᱜ ᱮ ᱧᱩᱨᱟᱹᱭᱮᱫ ᱛᱟᱵᱚᱱᱟ᱾ ᱯᱷᱟᱸᱠ ᱫᱚᱭ ᱯᱷᱟᱸᱠ ᱮᱫᱟ ᱦᱟᱱᱛᱮ ᱫᱚ, ᱛᱚ ᱯᱩᱨᱟᱹᱴᱟ ᱫᱚ ᱵᱟᱭ ᱯᱷᱟᱸᱠ ᱠᱟᱫᱟᱭ᱾ ᱟᱨ ᱱᱚᱣᱟ ᱫᱷᱟᱨᱮ ᱫᱚ ᱭᱩ ᱫᱚ ᱛᱟᱞᱮ ᱦᱩᱨᱩᱫ ᱮᱫᱟᱭ᱾ ᱦᱚᱸᱜᱼᱚ ᱱᱚᱣᱟ᱾ ᱱᱚᱝᱠᱟ, ᱦᱮᱸ? ᱡᱟᱹᱯᱩᱫ ᱡᱟᱹᱯᱩᱫ, ᱢᱟᱥᱮ ᱞᱟᱹᱭ ᱢᱮ ᱠᱟᱹᱴᱤᱡ᱾ ᱡᱟᱹᱯᱩᱫ ᱡᱟᱹᱯᱩᱫ ᱮ ᱩᱫ ᱫᱟ, ᱱᱚᱣᱟ ᱫᱚ ᱢᱟᱹᱱᱰᱤᱭᱟᱞᱮ ᱵᱟᱝ? ᱢᱟᱹᱱᱰᱤᱭᱟᱞᱮ, ᱜᱤᱫᱽᱨᱟᱹᱧ ᱰᱩᱸᱵᱩᱜ ᱟᱠᱚ ᱛᱤᱧᱟ᱾ ᱡᱳᱨ ᱧᱚᱜ ᱞᱟᱹᱭ ᱢᱮ᱾ ᱜᱤᱫᱽᱨᱟᱹᱧ ᱰᱩᱸᱵᱩᱜ ᱟᱠᱚ ᱛᱤᱧᱟ, ᱜᱚᱲᱚᱢ ᱠᱚᱲᱟ ᱛᱟᱠᱚᱧ ᱰᱩᱸᱵᱩᱜ ᱟᱠᱚ ᱛᱤᱧᱟ᱾ ᱱᱚᱣᱟ ᱫᱚ ᱡᱟᱹᱯᱩᱫ ᱡᱟᱹᱯᱩᱫ, ᱵᱷᱟᱫᱚᱨ ᱵᱚᱸᱜᱟ ᱡᱟᱹᱯᱩᱫ᱾ ᱵᱷᱟᱫᱚᱨ ᱵᱚᱸᱜᱟ ᱡᱟᱹᱯᱩᱫ, ᱞᱟᱦᱟ ᱞᱮᱠᱟ ᱫᱚ ᱵᱟᱭ ᱡᱟᱹᱯᱩᱫ ᱫᱟ ᱱᱮᱛᱟᱨ ᱫᱚ᱾ ᱟᱨ ᱟᱞᱮᱭᱟᱜ ᱛᱟᱞᱮ ᱦᱚᱸ ᱫᱚᱢᱮ ᱧᱩᱨᱦᱩᱜ ᱠᱟᱱ ᱛᱟᱞᱮᱭᱟ, ᱚᱱᱮ ᱚᱱᱛᱮ ᱨᱮ ᱦᱟᱱᱮ ᱦᱟᱸᱰᱮ ᱢᱤᱫᱴᱟᱝ ᱧᱩᱨ ᱟᱠᱟᱱᱟ, ᱚᱱᱟ ᱫᱟᱨᱮ ᱨᱮᱱᱟᱜ ᱫᱚ ᱮᱠᱷᱚᱱᱳ ᱟᱹᱣᱨᱤ ᱧᱩᱨ ᱪᱟᱵᱟᱜᱼᱟ᱾ ᱚᱱᱟ ᱠᱷᱟᱹᱛᱤᱨ ᱛᱮ ᱚᱸᱰᱮ ᱞᱟᱴᱟ ᱤᱭᱟᱹ ᱡᱟᱹᱱᱩᱢ ᱠᱚᱞᱮ ᱫᱚᱦᱚ ᱠᱟᱫᱟ᱾ ᱱᱩᱠᱩ ᱯᱮᱭᱟ ᱜᱤᱫᱽᱨᱟᱹ ᱢᱮᱱᱟᱜ ᱠᱚᱣᱟ, ᱚᱱᱛᱮ ᱠᱚ ᱪᱟ ᱮᱢᱟᱱ ᱠᱚᱣᱟ, ᱚᱱᱟ ᱠᱷᱟᱹᱛᱤᱨ ᱛᱮ ᱚᱸᱰᱮ ᱠᱟᱹᱴᱤᱡ ᱡᱟᱹᱱᱩᱢ ᱠᱚ ᱟᱨ ᱠᱚᱧᱪᱟ ᱠᱚᱞᱮ ᱟᱹᱜᱩ ᱟᱠᱟᱫ ᱛᱮᱞᱮ ᱫᱚᱦᱚ ᱠᱟᱫᱟ, ᱚᱸᱰᱮ ᱵᱟᱠᱚ ᱪᱟᱣ ᱫᱟᱲᱮᱭᱟᱜ ᱞᱮᱠᱟ᱾ ᱟᱨ ᱱᱚᱣᱟ ᱛᱟᱞᱮ ᱠᱟᱱᱟ ᱟᱵᱚᱱᱟᱜ ᱜᱮ? ᱵᱟᱝ ᱠᱟᱱᱟ, ᱦᱟᱱᱮ ᱫᱤᱫᱤ ᱛᱟᱠᱚ᱾ ᱟᱞᱮᱭᱟᱜ ᱫᱚ ᱫᱚᱢᱮ ᱫᱚ ᱵᱟᱝ ᱥᱤᱵᱤᱞᱟ, ᱠᱟᱹᱴᱤᱡ ᱪᱩᱞᱩᱝ ᱠᱚᱢ ᱥᱤᱵᱤᱞᱟ, ᱢᱟᱱᱮ ᱠᱟᱹᱴᱤᱡ ᱦᱟᱲᱦᱟᱫ ᱧᱚᱜ ᱵᱩᱡᱷᱟᱹᱜᱼᱟ ᱵᱟᱝ? ᱦᱮᱸ᱾ ᱠᱟᱹᱴᱤᱡ ᱪᱩᱞᱩᱝ ᱦᱟᱲᱦᱟᱫ ᱧᱚᱜ ᱵᱩᱡᱷᱟᱹᱜᱼᱟ, ᱢᱟᱱᱮ ᱩᱱᱠᱩ ᱦᱟᱹᱱᱠᱩ ᱟᱛᱳ ᱥᱮᱫ ᱠᱷᱚᱱᱟᱜ ᱟᱹᱜᱩ ᱠᱟᱫᱟ, ᱚᱱᱟ ᱫᱚ ᱠᱟᱹᱴᱤᱡ ᱵᱷᱟᱜᱮ ᱥᱤᱵᱤᱞ ᱜᱮᱭᱟ᱾ ᱱᱚᱣᱟ ᱦᱚᱸ ᱥᱤᱵᱤᱞ ᱫᱚ ᱥᱤᱵᱤᱞᱟ, ᱱᱚᱣᱟ ᱵᱟᱨᱥᱤᱧ ᱯᱮ ᱢᱟᱦᱟ ᱫᱚᱦᱚ ᱞᱮᱠᱷᱟᱱ, ᱵᱷᱟᱜᱮ ᱧᱚᱜ ᱵᱤᱞᱤ ᱞᱮᱱᱠᱷᱟᱱ ᱛᱟᱦᱚᱞᱮ ᱥᱤᱵᱤᱞᱚᱜᱼᱟ᱾ ᱟᱨ ᱱᱚᱣᱟ ᱫᱚ ᱪᱚᱠᱟᱜ ᱠᱚ ᱥᱟᱯᱷᱟ ᱠᱟᱛᱮᱫ ᱱᱚᱣᱟ ᱟᱵᱟᱨ ᱦᱚᱸᱜᱼᱚ ᱱᱚᱣᱟ ᱩᱨᱩᱫ ᱡᱚᱱᱛᱨᱚ ᱞᱮ ᱠᱤᱨᱤᱧ ᱠᱟᱫᱟ᱾ ᱦᱚᱸᱜᱼᱚᱭ ᱱᱚᱣᱟ ᱛᱮ ᱠᱷᱟᱱ ᱫᱚ ᱵᱮᱥ ᱪᱮᱦᱨᱟ ᱯᱚᱨᱤᱥᱠᱟᱨ ᱧᱚᱜ ᱪᱷᱟᱰᱟᱣ ᱮᱱᱟ᱾ ᱚᱱᱟ ᱯᱤᱴᱷᱟᱹ ᱦᱚᱸᱠᱚ ᱯᱤᱴᱷᱟᱹᱭ ᱜᱮᱭᱟ ᱠᱚ, ᱛᱟᱞᱮ ᱯᱤᱴᱷᱟᱹ ᱟᱨ ᱰᱩᱸᱵᱩᱜ ᱦᱚᱸ, ᱟᱨ ᱞᱩᱪᱤ ᱦᱚᱸᱠᱚ, ᱞᱩᱪᱤ ᱟᱨ ᱪᱮᱫ ᱯᱚᱠᱚᱲᱟ, ᱯᱚᱠᱚᱲᱟ ᱦᱚᱸ ᱥᱩᱱᱩᱢ ᱨᱮ ᱪᱷᱟᱠᱟᱣ ᱠᱟᱛᱮᱫ ᱦᱚᱸ ᱵᱷᱟᱜᱮ ᱵᱩᱡᱷᱟᱹᱜᱼᱟ᱾ ᱡᱚᱛᱚ ᱫᱤᱥᱚᱢ ᱨᱮᱫᱚ ᱛᱟᱞᱮ ᱫᱚ ᱠᱷᱩᱵ ᱵᱟᱹᱱᱩᱜᱼᱟ, ᱮᱴᱟᱜ ᱚᱱᱟ ᱱᱟᱢᱟᱞ ᱫᱷᱟᱨᱮ ᱫᱚ ᱵᱟᱹᱱᱩᱜ ᱛᱟᱠᱚᱣᱟ ᱫᱚᱢᱮ᱾ ᱟᱵᱚ ᱥᱮᱫ, ᱟᱞᱮ ᱥᱮᱫ ᱫᱚ ᱫᱚᱢᱮ ᱛᱟᱞᱮ ᱫᱟᱨᱮ, ᱚᱲᱟᱜ ᱚᱲᱟᱜ ᱢᱮᱱᱟᱜᱼᱟ᱾ ᱱᱚᱜᱼᱚᱭ ᱟᱞᱮᱭᱟᱜ ᱦᱚᱸ ᱢᱮᱱᱟᱜᱼᱟ, ᱟᱨ ᱚᱱᱮ ᱩᱱᱠᱩᱣᱟᱜ ᱦᱚᱸ ᱢᱮᱱᱟᱜᱼᱟ, ᱦᱟᱹᱱᱠᱩᱣᱟᱜ ᱦᱚᱸ ᱢᱮᱱᱟᱜᱼᱟ, ᱛᱟᱞᱮ ᱫᱟᱨᱮ ᱜᱮ ᱵᱟᱹᱲᱛᱤ ᱢᱮᱱᱟᱜᱼᱟ᱾ ᱡᱚᱡᱚᱢ ᱫᱟᱨᱮ ᱠᱚᱜᱮ ᱵᱮᱥᱤ ᱜᱮᱭᱟ᱾ ᱟᱞᱮᱭᱟᱜ ᱦᱚᱸ ᱡᱚᱡᱚᱢ ᱫᱟᱨᱮ ᱠᱚᱫᱚ ᱢᱮᱱᱟᱜ ᱜᱮᱭᱟ᱾ ᱦᱮᱸ, ᱱᱩᱭ ᱫᱚ ᱱᱚᱰᱮ ᱱᱤᱡᱮᱛᱮ ᱫᱩᱨᱡᱤ ᱵᱮᱱᱟᱣ ᱠᱟᱱ ᱛᱟᱵᱚᱱᱟᱭ᱾ ᱵᱷᱟᱜᱮ ᱠᱟᱱᱟ ᱢᱤᱫ ᱯᱚᱠᱠᱷᱮ, ᱯᱚᱭᱥᱟ ᱵᱟᱧᱪᱟᱜᱼᱟ᱾ ᱱᱚᱣᱟ ᱫᱚ ᱱᱟᱣᱟ ᱵᱞᱟᱣᱩᱡᱽ ᱠᱟᱱᱟ, ᱱᱟᱣᱟ ᱵᱞᱟᱣᱩᱡᱽ ᱠᱟᱱ ᱛᱟᱭᱟ, ᱟᱡ ᱛᱮᱜᱮ ᱥᱤᱞᱟᱹᱭᱮᱫ ᱛᱟᱭᱟᱭ᱾ ᱛᱮᱦᱮᱧᱮ ᱤᱫᱤᱭᱟᱭ ᱢᱮᱱᱛᱮ, ᱛᱚ ᱫᱟᱜ ᱠᱮᱫᱟᱭ᱾ ᱟᱨ ᱱᱚᱣᱟ ᱫᱚ ᱫᱤᱱ ᱦᱚᱨᱚᱜ ᱵᱟᱲᱟ ᱞᱟᱹᱜᱤᱫ ᱛᱚ, ᱟᱢ ᱛᱮ ᱨᱮᱦᱚᱸᱢ ᱥᱤᱞᱟᱹᱭ ᱠᱟᱜ ᱨᱮᱦᱚᱸ ᱜᱟᱱᱚᱜᱼᱟ, ᱵᱟᱝ? ᱫᱟᱜ ᱮ ᱠᱚᱢ ᱞᱮᱠᱷᱟᱱ ᱵᱚᱱ ᱛᱩᱯᱩᱱᱟ᱾